ᱫᱮᱵᱚᱵᱨᱚᱛᱚ ᱢᱮᱢᱳᱨᱤᱭᱟᱞ ᱪᱮᱨᱤᱴᱮᱵᱚᱞ ᱴᱨᱟᱥᱴ ᱯᱟᱦᱴᱟ ᱠᱷᱚᱱ ᱴᱚᱯ 5, ᱢᱟᱱᱮ ᱴᱚᱯ ᱢᱚᱬᱮ ᱦᱚᱲ ᱡᱟᱦᱟᱸ ᱢᱮᱴᱨᱤᱠ ᱨᱮ ᱨᱮᱡᱟᱞᱴ ᱠᱚ ᱫᱚᱦᱚ ᱞᱮᱫᱼᱟ, ᱩᱱᱠᱩ ᱠᱚ ᱥᱤᱨᱯᱷᱟᱹ ᱠᱚ ᱮᱢᱟᱫ ᱠᱚ ᱛᱟᱦᱮᱸᱫ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱠᱚᱱᱭᱟᱥᱨᱚᱢ, ᱴᱷᱟᱹᱠᱩᱨᱢᱩᱸᱰᱟᱹ ᱠᱚᱱᱭᱟᱥᱨᱚᱢ ᱨᱮ ᱦᱚᱞᱟ ᱵᱟᱝᱢᱟ 13 ᱚᱜᱚᱥᱴ ᱦᱤᱞᱳᱜ ᱫᱮᱵᱚᱵᱨᱚᱛᱚ ᱢᱮᱢᱳᱨᱤᱭᱟᱞ ᱪᱮᱨᱤᱴᱮᱵᱚᱞ ᱴᱨᱟᱥᱴ ᱵᱷᱩᱵᱚᱱᱮᱥᱚᱨ ᱦᱚᱛᱮᱛᱮ ᱱᱮᱥ ᱴᱷᱟᱹᱠᱩᱨᱢᱩᱸᱰᱟᱹ ᱟᱨ ᱠᱚᱨᱚᱧᱡᱤᱭᱟᱹ ᱵᱞᱚᱠ ᱨᱮ ᱡᱟᱦᱟᱸᱭ ᱴᱚᱯ 5 ᱢᱮᱴᱨᱤᱠ ᱯᱚᱨᱤᱠᱠᱷᱟ ᱨᱮ ᱱᱚᱢᱵᱚᱨ ᱠᱚ ᱫᱚᱦᱚ ᱟᱠᱟᱫᱼᱟ, ᱩᱱᱠᱩ ᱥᱤᱨᱯᱷᱟᱹ ᱠᱚ ᱮᱢᱟᱫ ᱠᱚ ᱛᱟᱦᱮᱸᱫ᱾ ᱟᱨ ᱱᱚᱣᱟ ᱥᱤᱨᱯᱷᱟᱹ ᱪᱟᱯᱟᱞ ᱟᱠᱷᱲᱟ ᱫᱚ ᱦᱩᱭ ᱞᱮᱱᱟ ᱴᱷᱟᱹᱠᱩᱨᱢᱩᱸᱰᱟᱹ ᱠᱚᱱᱭᱟᱥᱨᱚᱢ ᱨᱮ᱾ ᱟᱨ ᱱᱚᱣᱟ ᱥᱤᱨᱯᱷᱟᱹ ᱪᱟᱯᱟᱞ ᱟᱠᱷᱲᱟ ᱨᱮ ᱢᱮᱢᱳᱨᱤᱭᱟᱞ ᱪᱮᱨᱤᱴᱮᱵᱚᱞ ᱴᱨᱟᱥᱴ ᱨᱤᱱ ᱯᱷᱩᱞᱳᱢᱚᱬᱤ ᱢᱟᱹᱡᱷᱤ, ᱡᱟᱦᱟᱸᱭ ᱪᱮᱭᱟᱨᱢᱮᱱ ᱢᱮᱱᱟᱭᱟ ᱫᱮᱵᱚᱵᱨᱚᱛᱚ ᱢᱮᱢᱳᱨᱤᱭᱟᱞ ᱪᱮᱨᱤᱴᱮᱵᱚᱞ ᱴᱨᱟᱥᱴ, ᱩᱱᱤᱭᱟᱜ ᱦᱚᱛᱮᱛᱮ ᱫᱩᱲᱩᱵ ᱞᱮᱱ ᱥᱤᱨᱯᱷᱟᱹ ᱪᱟᱯᱟᱞ ᱟᱠᱷᱲᱟ ᱨᱮ ᱢᱟᱨᱟᱝ ᱯᱮᱲᱟ ᱞᱮᱠᱟᱛᱮ ᱵᱚᱞᱚᱨᱟᱢ ᱱᱟᱭᱮᱠ, ᱡᱟᱦᱟᱸᱭ ᱫᱚ ᱵᱷᱩᱵᱚᱱᱮᱥᱚᱨ ᱠᱷᱚᱱ ᱦᱮᱡ ᱮᱱᱟ ᱵᱚᱨᱤᱥᱴᱷᱚ ᱯᱩᱞᱤᱥ ᱚᱫᱷᱤᱠᱟᱨᱤ, ᱥᱟᱶ ᱥᱟᱶᱛᱮ ᱵᱚᱞᱚᱨᱟᱢ ᱥᱣᱟᱭ, ᱡᱟᱦᱟᱸᱭ ᱫᱚ ᱠᱚᱱᱭᱟᱥᱨᱚᱢ ᱦᱮᱰᱢᱟᱥᱴᱚᱨ, ᱜᱟᱞᱚᱪᱤᱭᱟᱹ ᱞᱮᱠᱟᱛᱮ ᱥᱮᱴᱮᱨ ᱞᱮᱱᱟ᱾ ᱤᱱᱟᱹ ᱥᱟᱶᱛᱮ ᱯᱮᱲᱟ ᱞᱮᱠᱟᱛᱮ ᱛᱟᱦᱮᱸ ᱠᱟᱱᱟ ᱠᱤᱥᱳᱨ ᱠᱩᱢᱟᱨ ᱯᱟᱬᱤᱜᱨᱟᱦᱤ, ᱨᱮᱧᱡᱽ ᱚᱯᱷᱤᱥᱚᱨ ᱴᱷᱟᱹᱠᱩᱨᱢᱩᱸᱰᱟᱹ᱾ ᱱᱩᱠᱩ ᱦᱚᱛᱮᱛᱮ ᱱᱚᱣᱟ ᱥᱤᱨᱯᱷᱟᱹ ᱪᱟᱯᱟᱞ ᱟᱠᱷᱲᱟ ᱮᱛᱚᱦᱚᱵ ᱞᱮᱱᱟ᱾ ᱟᱨ ᱴᱷᱟᱹᱠᱩᱨᱢᱩᱸᱰᱟᱹ ᱵᱞᱚᱠ ᱞᱟᱹᱜᱤᱫ ᱡᱟᱦᱟᱸ ᱴᱚᱯ 5 ᱠᱚ ᱛᱟᱦᱮᱸ ᱠᱟᱱᱟ, ᱩᱱᱠᱩ ᱠᱚᱫᱚ ᱠᱚ ᱦᱩᱭᱩᱜ ᱠᱟᱱᱟ ᱞᱚᱠᱷᱢᱤ ᱵᱚᱫᱚᱨᱟ, ᱡᱚᱢᱩᱱᱟ ᱢᱟᱹᱡᱷᱤ, ᱯᱨᱤᱛᱚᱢ ᱱᱟᱭᱮᱠ, ᱥᱩᱨᱮᱱᱫᱨᱚ ᱦᱮᱢᱵᱨᱚᱢ ᱟᱨ ᱨᱚᱠᱷᱢᱤ ᱨᱮᱠᱷᱟ ᱫᱮᱦᱩᱨᱤ᱾ ᱚᱱᱟ ᱥᱟᱶ ᱥᱟᱶᱛᱮ ᱠᱚᱨᱚᱧᱡᱤᱭᱟᱹ ᱵᱞᱚᱠ ᱞᱟᱹᱜᱤᱫ ᱠᱚ ᱛᱟᱦᱮᱸ ᱠᱟᱱᱟ ᱜᱳᱵᱤᱱᱫᱚ ᱵᱚᱫᱚᱨᱟ, ᱯᱩᱡᱟᱨᱟᱱᱤ ᱱᱟᱭᱮᱠ, ᱱᱚᱱᱫᱚ ᱠᱤᱥᱳᱨ ᱦᱮᱢᱵᱨᱚᱢ, ᱨᱟᱡᱮᱥ ᱠᱩᱢᱟᱨ ᱦᱟᱸᱥᱫᱟ ᱟᱨ ᱥᱤᱝᱨᱟᱹᱭ ᱦᱮᱢᱵᱨᱚᱢ᱾ ᱱᱩᱠᱩ ᱠᱚ ᱱᱮᱥ ᱢᱮᱴᱨᱤᱠ ᱯᱚᱨᱤᱠᱠᱷᱟ ᱨᱮ ᱵᱞᱚᱠ ᱵᱷᱤᱛᱨᱤ ᱨᱮ ᱢᱚᱬᱮ ᱜᱚᱴᱟᱝ ᱥᱚᱨᱮᱥ ᱱᱚᱢᱵᱚᱨ ᱠᱚ ᱫᱚᱦᱚ ᱞᱮᱫᱼᱟ, ᱡᱟᱦᱟᱸ ᱴᱚᱯ 10 ᱠᱚ ᱢᱮᱛᱟ ᱠᱚ ᱠᱟᱱᱟ᱾ ᱚᱱᱠᱟᱜᱮ ᱴᱚᱯ 5 ᱨᱮ ᱱᱩᱠᱩ ᱡᱟᱹᱥᱛᱤ ᱱᱚᱢᱵᱚᱨ ᱠᱚ ᱫᱚᱦᱚ ᱞᱮᱫᱼᱟ ᱟᱨ ᱩᱱᱠᱩ ᱠᱚᱜᱮ ᱫᱮᱵᱚᱵᱨᱚᱛᱚ ᱢᱮᱢᱳᱨᱤᱭᱟᱞ ᱪᱮᱨᱤᱴᱮᱵᱚᱞ ᱴᱨᱟᱥᱴ ᱵᱷᱩᱵᱚᱱᱮᱥᱚᱨ ᱦᱚᱛᱮᱛᱮ ᱠᱚ ᱥᱤᱨᱯᱷᱟᱹ ᱞᱮᱫ ᱠᱚᱣᱟ ᱪᱮ ᱥᱟᱨᱦᱟᱣ ᱞᱮᱫ ᱠᱚᱣᱟ ᱠᱚ᱾ ᱵᱟᱰᱟᱭ ᱛᱚᱨᱟ ᱜᱟᱱᱚᱜᱼᱟ, ᱱᱩᱭ ᱡᱟᱦᱟᱸᱭ ᱫᱮᱵᱚᱵᱨᱚᱛᱚ ᱢᱟᱹᱡᱷᱤ ᱛᱟᱦᱮᱸ ᱠᱟᱱᱟᱭ, ᱩᱱᱤ ᱚᱞᱚᱜ ᱯᱟᱲᱦᱟᱣ ᱨᱮᱦᱚᱸ ᱵᱮᱥ ᱮ ᱛᱟᱦᱮᱸ ᱠᱟᱱᱟ ᱟᱨ ᱥᱚᱢᱟᱡᱽ ᱥᱮᱵᱟ ᱞᱟᱹᱜᱤᱫ ᱮ ᱩᱭᱦᱟᱹᱨ ᱞᱮᱫ ᱛᱟᱦᱮᱸᱫ ᱟᱭᱢᱟ ᱜᱟᱱ᱾ ᱟᱨ ᱩᱱᱤ ᱴᱟᱴᱠᱟ ᱜᱮ ᱟᱵᱚ ᱛᱟᱞᱟ ᱠᱷᱚᱱᱮ ᱥᱟᱦᱟ ᱥᱟᱺᱜᱤᱧ ᱮᱱᱟ ᱪᱮ ᱵᱚᱸᱜᱟ ᱫᱤᱥᱚᱢ ᱟᱠᱟᱱᱟᱭ᱾ ᱟᱨ ᱩᱱᱤᱭᱟᱜ ᱡᱟᱦᱟᱸ ᱚᱞᱚᱜ ᱯᱟᱲᱦᱟᱣ ᱨᱮ ᱪᱮ ᱥᱚᱢᱟᱡᱽ ᱥᱮᱵᱟ ᱨᱮᱭᱟᱜ ᱡᱟᱦᱟᱸ ᱡᱷᱚᱞᱚᱠ ᱧᱮᱞ ᱧᱟᱢᱚᱜ ᱠᱟᱱ ᱛᱟᱦᱮᱸᱫ, ᱡᱟᱦᱟᱸ ᱪᱷᱩᱴᱟᱹᱣ ᱞᱮᱱᱟ, ᱚᱱᱟ ᱠᱚ ᱥᱟᱠᱟᱨ ᱞᱟᱹᱜᱤᱫ ᱟᱨ ᱩᱱᱤᱭᱟᱜ ᱩᱭᱦᱟᱹᱨ ᱠᱟᱛᱮᱫ ᱟᱡ ᱟᱭᱳ, ᱡᱟᱦᱟᱸᱭ ᱫᱚ ᱯᱷᱩᱞᱚᱢᱚᱬᱤ ᱢᱟᱹᱡᱷᱤ, ᱱᱚᱣᱟ ᱪᱮᱨᱤᱴᱮᱵᱚᱞ ᱴᱨᱟᱥᱴ ᱦᱚᱛᱮᱛᱮ ᱟᱭᱢᱟ ᱜᱟᱱ ᱠᱟᱹᱢᱤ ᱠᱚᱭ ᱥᱟᱵ ᱨᱟᱠᱟᱵ ᱟᱠᱟᱫ᱾ ᱚᱱᱟ ᱢᱩᱫᱽ ᱠᱷᱚᱱ ᱱᱚᱣᱟ ᱢᱤᱫᱴᱟᱝ ᱡᱟᱦᱟᱸ ᱴᱚᱯ 5 ᱵᱞᱚᱠ ᱵᱷᱤᱛᱨᱤ ᱨᱮ ᱢᱮᱴᱨᱤᱠ ᱨᱮ ᱨᱮᱡᱟᱞᱴ ᱠᱚ ᱫᱚᱦᱚ ᱟᱠᱟᱫ, ᱩᱱᱠᱩ ᱠᱚᱦᱚᱸ ᱥᱟᱨᱦᱟᱣ 3 ᱥᱮᱨᱢᱟ ᱦᱩᱭᱱᱟ, ᱥᱟᱨᱦᱟᱣ ᱟᱹᱜᱩᱭᱮᱫ ᱠᱚᱣᱟᱭ ᱢᱮᱱᱛᱮ ᱞᱟᱹᱭ ᱟᱹᱜᱩ ᱟᱠᱟᱫᱼᱟᱭ᱾ ᱟᱨ ᱱᱚᱝᱠᱟ ᱜᱮ ᱟᱜᱟᱢ ᱫᱤᱱ ᱨᱮ ᱟᱨᱦᱚᱸ ᱱᱚᱝᱠᱟ ᱠᱟᱹᱢᱤ ᱦᱚᱨᱟ ᱟᱭᱢᱟ ᱜᱟᱱᱮ ᱥᱟᱵ ᱫᱚᱦᱚᱭᱟ ᱢᱮᱱᱛᱮ ᱞᱟᱹᱭ ᱟᱠᱟᱫᱼᱟᱭ, ᱡᱟᱦᱟᱸ ᱫᱚ ᱢᱮᱢᱳᱨᱤᱭᱟᱞ ᱴᱨᱟᱥᱴ ᱯᱟᱦᱴᱟ ᱠᱷᱚᱱ ᱵᱟᱝᱢᱟ ᱫᱮᱵᱚᱵᱨᱚᱛᱚ ᱪᱮᱨᱤᱴᱮᱵᱚᱞ ᱴᱨᱟᱥᱴ ᱯᱟᱦᱴᱟ ᱠᱷᱚᱱ᱾